ᱠᱩᱨᱟᱱᱤ ᱦᱟᱫᱤᱥ ᱨᱮᱜᱮ ᱨᱚᱲ ᱢᱮᱱᱟᱜ, ᱞᱟᱸᱫᱟ ᱢᱮᱱᱟᱜ, ᱠᱩᱨᱟᱱ ᱦᱟᱫᱤᱥ ᱨᱮᱜᱮ ᱡᱚᱛᱚ ᱢᱮᱱᱟᱜ᱾ ᱡᱚᱛᱚ ᱠᱚᱜᱮ ᱡᱚᱦᱟᱨ ᱜᱮ, ᱤᱧ ᱜᱮ ᱦᱚᱯᱚᱱ ᱥᱚᱨᱮᱱ ᱟᱨ ᱟᱯᱮ ᱯᱮ ᱧᱮᱞᱮᱫ ᱠᱟᱱ HM Soren YouTube channel. ᱛᱚᱵᱮ ᱜᱟᱛᱮ ᱠᱚ, ᱱᱚᱛᱮ ᱠᱟᱹᱴᱤᱡ ᱢᱟᱪᱷᱟ ᱧᱚᱜ ᱠᱞᱤᱯ ᱯᱮ ᱧᱮᱞ ᱠᱮᱫ ᱛᱟᱵᱚᱱᱟ᱾ ᱛᱚ ᱜᱟᱛᱮ ᱠᱚ, ᱢᱩᱥᱞᱟᱹ ᱠᱩᱲᱤ ᱦᱚᱲ ᱛᱮᱭ ᱥᱮᱨᱮᱧ ᱫᱟ, ᱡᱟᱦᱟᱸ ᱫᱚ ᱟᱠᱚᱣᱟᱜ ᱢᱩᱥᱞᱟᱹ ᱫᱷᱚᱨᱚᱢᱮ ᱯᱨᱚᱪᱟᱨ ᱫᱟ᱾ ᱛᱚ ᱜᱟᱛᱮ ᱠᱚ, ᱱᱚᱣᱟ ᱵᱟᱨᱮ ᱛᱮᱜᱮᱧ ᱞᱟᱹᱭ ᱟᱵᱚᱱ ᱞᱟᱹᱜᱤᱫ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱯᱮ᱾ ᱱᱤᱭᱟᱹ ᱨᱮᱫᱚ ᱵᱟᱨᱭᱟ ᱢᱩᱥᱞᱟᱹ ᱠᱩᱲᱤ ᱢᱮᱱᱟᱜ ᱠᱤᱱ ᱛᱟᱵᱚᱱᱟ᱾ ᱪᱚᱞᱚ ᱵᱷᱤᱰᱤᱭᱳ ᱵᱚᱱ ᱮᱛᱚᱦᱚᱵ ᱠᱟᱜ ᱜᱮ᱾ ᱠᱩᱨᱟᱱ ᱦᱟᱫᱤᱥ ᱨᱮᱜᱮ ᱨᱚᱲ ᱢᱮᱱᱟᱜ, ᱞᱟᱸᱫᱟ ᱢᱮᱱᱟᱜ, ᱠᱩᱨᱟᱱ रुको जरा, सबर करो। ᱦᱟᱫᱤᱥ ᱨᱮᱜᱮ ᱡᱚᱛᱚ ᱢᱮᱱᱟᱜ᱾ ᱱᱚᱣᱟ ᱠᱩᱨᱟᱱ ᱦᱟᱫᱤᱥ ᱡᱟᱦᱟᱸᱭ ᱵᱟᱲᱮ ᱯᱟᱲᱦᱟᱣ ᱠᱮᱫᱟᱭ, ᱵᱩᱡᱷᱟᱹᱣ ᱠᱮᱫᱟᱭ, ᱢᱮᱱᱠᱷᱟᱱ ᱠᱮᱴᱮᱡ ᱢᱚᱱᱮ ᱦᱚᱸᱭᱮ ᱞᱟᱹᱵᱤᱫᱟ, ᱥᱮᱨᱢᱟ ᱪᱟᱞᱟᱜ ᱰᱟᱦᱟᱨ ᱩᱫᱩᱜ ᱟᱭᱟ᱾ ᱟᱨ ᱱᱚᱣᱟ ᱠᱩᱨᱟᱱ ᱦᱟᱫᱤᱥ ᱡᱟᱦᱟᱸᱭ ᱵᱟᱲᱮ ᱯᱟᱲᱦᱟᱣ ᱠᱮᱫᱟᱭ, ᱵᱩᱡᱷᱟᱹᱣ ᱠᱮᱫᱟᱭ, ᱢᱮᱱᱠᱷᱟᱱ ᱠᱮᱴᱮᱡ ᱢᱚᱱᱮ ᱦᱚᱸᱭᱮ ᱞᱟᱹᱵᱤᱫᱟᱭ, ᱥᱮᱨᱢᱟ ᱪᱟᱞᱟᱜ ᱰᱟᱦᱟᱨ ᱩᱫᱩᱜ ᱟᱭᱟ᱾ ᱠᱩᱨᱟᱱ ᱦᱟᱫᱤᱥ ᱨᱮᱜᱮ ᱨᱚᱲ ᱢᱮᱱᱟᱜ, ᱞᱟᱸᱫᱟ ᱢᱮᱱᱟᱜ, ᱠᱩᱨᱟᱱ ᱦᱟᱫᱤᱥ ᱨᱮᱜᱮ ᱡᱚᱛᱚ ᱢᱮᱱᱟᱜ᱾ ᱠᱩᱨᱟᱱ ᱦᱟᱫᱤᱥ ᱨᱮᱜᱮ ᱡᱚᱛᱚ ᱢᱮᱱᱟᱜ᱾ ᱱᱚᱣᱟ ᱠᱩᱨᱟᱱ ᱦᱟᱫᱤᱥ ᱡᱟᱦᱟᱸᱭ ᱵᱟᱲᱮ ᱯᱟᱲᱦᱟᱣ ᱠᱮᱫᱟᱭ, ᱵᱩᱡᱷᱟᱹᱣ ᱠᱮᱫᱟᱭ, ᱢᱮᱱᱠᱷᱟᱱ ᱠᱮᱴᱮᱡ ᱢᱚᱱᱮ ᱦᱚᱸᱭᱮ ᱞᱟᱹᱵᱤᱫᱟᱭ, ᱥᱮᱨᱢᱟ ᱪᱟᱞᱟᱜ ᱰᱟᱦᱟᱨ ᱩᱫᱩᱜ ᱟᱭᱟ᱾ ᱡᱚᱜᱚᱛᱚᱢᱚᱭ ᱥᱚᱵᱷᱟᱯᱚᱛᱤ ᱥᱟᱦᱮᱵᱽ ᱟᱨ ᱤᱥᱞᱟᱢ ᱫᱚᱨᱚᱫᱤ ᱢᱩᱥᱞᱤᱢ ᱥᱚᱢᱟᱡᱽ᱾ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ, ᱟᱨ ᱱᱩᱭ ᱢᱩᱥᱞᱟᱹ ᱠᱩᱲᱤ ᱟᱵᱚ ᱥᱟᱱᱛᱟᱞᱤ ᱛᱮ ᱥᱮᱨᱮᱧ ᱫᱟ᱾ ᱢᱮᱱᱠᱷᱟᱡ ᱢᱩᱥᱞᱟᱹ ᱢᱟ ᱥᱟᱱᱛᱟᱞᱤ ᱨᱚᱲ ᱵᱟᱠᱚ ᱵᱟᱲᱟᱭ, ᱪᱤᱠᱟᱹᱛᱮ ᱥᱮᱨᱮᱧ? ᱢᱮᱱᱠᱷᱟᱡ ᱱᱚᱣᱟ ᱫᱚ ᱥᱮᱨᱮᱧ ᱟᱸᱡᱚᱢ ᱵᱚᱱ ᱠᱟᱱᱟ ᱟᱵᱚ ᱥᱟᱱᱛᱟᱞ, ᱡᱟᱦᱟᱸ ᱫᱚ ᱦᱚᱲ ᱦᱚᱯᱚᱱ ᱟᱵᱚᱭ ᱪᱮᱫ ᱟᱵᱚᱱ ᱠᱟᱱᱟ, ᱡᱮᱢᱚᱱ ᱟᱯᱮ ᱠᱳᱨᱟᱱ ᱯᱟᱲᱦᱟᱣ ᱯᱮ, ᱥᱮᱨᱢᱟ ᱨᱟᱡᱽ ᱯᱮ ᱵᱚᱞᱚᱜᱼᱟ᱾ ᱛᱚ ᱜᱟᱛᱮ ᱠᱚ, ᱟᱵᱚᱱ ᱢᱩᱥᱞᱟᱹ ᱫᱟᱲᱮᱭᱟᱜᱼᱟ, ᱢᱮᱱᱠᱷᱟᱡ ᱢᱩᱥᱞᱟᱹ ᱫᱚ ᱵᱟᱠᱚ ᱵᱟᱲᱟᱭᱟ ᱱᱩᱠᱩ ᱟᱵᱚᱣᱟᱜ ᱥᱟᱱᱛᱟᱞᱤ ᱵᱷᱟᱥᱟ᱾ ᱟᱨ ᱧᱮᱞᱮ ᱯᱮ ᱯᱨᱚᱪᱟᱨ ᱫᱟᱭ᱾ ᱛᱚ ᱜᱟᱛᱮ ᱠᱚ, ᱱᱩᱭ ᱫᱚᱭ ᱦᱩᱭᱩᱜ ᱠᱟᱱᱟ ᱟᱵᱚ ᱥᱟᱱᱛᱟᱞ ᱦᱚᱯᱚᱱ ᱜᱮ, ᱢᱮᱱᱠᱷᱟᱡ ᱩᱱᱠᱩ ᱢᱩᱥᱞᱟᱹ ᱴᱷᱮᱡ ᱡᱟᱶᱟᱭ ᱠᱟᱱᱟ ᱟᱨ ᱩᱱᱤ ᱧᱮᱞᱮ ᱠᱚ ᱪᱮᱫ ᱞᱮᱠᱟ ᱠᱚ ᱤᱥᱛᱮᱢᱟᱞᱮ ᱠᱟᱱᱟ, ᱟᱞᱮᱭᱟᱜ ᱫᱷᱚᱨᱚᱢ ᱯᱨᱚᱪᱟᱨ ᱢᱮ, ᱛᱚ ᱱᱚᱝᱠᱟ ᱯᱨᱚᱪᱟᱨ ᱛᱟᱞᱮ ᱢᱮ᱾ ᱟᱨ ᱩᱱᱤ ᱢᱩᱥᱞᱟᱹ ᱴᱷᱮᱡ ᱡᱟᱶᱟᱭ ᱠᱟᱱᱟᱭ᱾ ᱱᱚᱣᱟ ᱠᱟᱛᱷᱟ ᱫᱚ ᱦᱩᱭᱩᱜ ᱠᱟᱱᱟ᱾ ᱛᱚᱵᱮ ᱜᱟᱛᱮ ᱠᱚ, ᱟᱯᱮ ᱠᱚᱢᱮᱱᱴ ᱨᱮ ᱪᱮᱫ ᱯᱮ ᱢᱮᱛᱟᱭᱟ ᱱᱩᱭ ᱢᱩᱥᱞᱟᱹ ᱠᱩᱲᱤ? ᱛᱚ ᱠᱚᱢᱮᱱᱴ ᱛᱟᱵᱚᱱ ᱯᱮ᱾ ᱛᱚ ᱟᱨ ᱱᱮᱠᱥᱴ ᱟᱜ ᱵᱚᱱ ᱧᱮᱞ ᱠᱟᱜ ᱜᱮ᱾ ᱢᱟᱹᱭ, ᱟᱢᱟᱜ ᱧᱩᱛᱩᱢ? ᱤᱧᱟᱹᱜ ᱧᱩᱛᱩᱢ ᱫᱚ ᱟᱢᱤᱱᱟ ᱠᱷᱟᱛᱩᱱ᱾ ᱛᱚ ᱜᱟᱛᱮ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱᱟ, ᱱᱩᱭ ᱫᱚ ᱫᱚᱥᱟᱨᱤᱡ ᱠᱟᱱᱟᱭ, ᱡᱟᱦᱟᱸ ᱫᱚ ᱟᱵᱚ ᱥᱟᱱᱛᱟᱞᱤ ᱟᱲᱟᱝ ᱛᱮᱭ ᱨᱚᱲ ᱮᱫᱟ, ᱟᱨ ᱱᱩᱭᱟᱜ ᱧᱩᱛᱩᱢ ᱫᱚ ᱦᱩᱭᱩᱜ ᱠᱟᱱᱟ ᱨᱟᱢᱤᱱᱟ ᱠᱷᱟᱛᱩᱱ᱾ ᱛᱚ ᱜᱟᱛᱮ ᱠᱚ, ᱞᱟᱦᱟ ᱥᱮᱫ ᱪᱚᱞᱚ ᱵᱷᱤᱰᱤᱭᱳ ᱵᱚᱱ ᱧᱮᱞ ᱠᱟᱜ ᱜᱮ᱾ ᱟᱢᱟᱜ ᱧᱩᱛᱩᱢ? ᱤᱧᱟᱹᱜ ᱧᱩᱛᱩᱢ ᱫᱚ ᱟᱢᱤᱱᱟ ᱠᱷᱟᱛᱩᱱ᱾ ᱚᱠᱟ ᱥᱠᱩᱞ ᱠᱷᱚᱱ ᱛᱮᱦᱮᱧ ᱯᱚᱨᱤᱠᱠᱷᱟ ᱮᱢ ᱯᱮ ᱦᱮᱡ ᱞᱮᱱᱟ? ᱟᱞᱮ ᱫᱚ ᱡᱷᱟᱲᱜᱨᱟᱢ ᱨᱮᱱᱟᱜ ᱡᱚᱢᱤᱫᱟᱨ ᱰᱟᱸᱜᱟ ᱦᱟᱭ ᱥᱠᱩᱞ ᱠᱷᱚᱱᱟᱜ ᱢᱟᱫᱽᱫᱷᱚᱢᱤᱠ ᱯᱚᱨᱤᱠᱠᱷᱟ ᱞᱮ ᱮᱢ ᱠᱮᱫᱟ ᱛᱮᱦᱮᱧ᱾ ᱟᱪᱪᱷᱟ, ᱚᱠᱟ ᱥᱠᱩᱞ ᱨᱮ ᱥᱮᱱᱴᱟᱨ ᱯᱟᱲᱟᱣ ᱠᱟᱱᱟ? ᱥᱮᱱᱴᱟᱨ ᱫᱚ ᱱᱚᱰᱮ ᱵᱟᱱᱤ ᱛᱤᱨᱛᱷᱚ ᱦᱟᱭ ᱥᱠᱩᱞ ᱨᱮ᱾ ᱯᱚᱨᱤᱠᱠᱷᱟ ᱠᱚᱥᱪᱮᱱ ᱠᱚ ᱪᱮᱫ ᱞᱮᱠᱟ ᱦᱮᱡ ᱞᱮᱱᱟ? ᱠᱚᱥᱪᱮᱱ ᱠᱚ ᱟᱹᱰᱤ ᱱᱟᱯᱟᱭ ᱜᱮ ᱦᱮᱡ ᱟᱠᱟᱱᱟ, ᱯᱩᱨᱟᱹ ᱜᱮ ᱚᱞᱪᱤᱠᱤ ᱛᱮ ᱦᱮᱡ ᱟᱠᱟᱱᱟ, ᱟᱨ ᱡᱟᱦᱟᱸ ᱠᱚᱞᱮ ᱯᱟᱲᱦᱟᱣ ᱟᱠᱟᱱᱟ ᱤᱱᱟᱹ ᱠᱚ ᱠᱚᱢᱚᱱ ᱜᱮ ᱦᱮᱡ ᱟᱠᱟᱱᱟ ᱡᱷᱚᱛᱚ ᱜᱮ᱾ ᱟᱪᱪᱷᱟ, ᱟᱪᱪᱷᱟ᱾ ᱟᱪᱪᱷᱟ, ᱛᱮᱦᱮᱧ ᱢᱟ ᱱᱚᱜᱼᱚᱭ ᱟᱢᱟᱜ ᱧᱩᱛᱩᱢ ᱛᱟᱢ ᱟᱢᱤᱱᱟ ᱠᱷᱟᱛᱩᱱ, ᱛᱚ ᱛᱮᱦᱮᱧ ᱪᱮᱫᱟᱜ ᱟᱢ ᱱᱚᱣᱟ ᱥᱟᱱᱛᱟᱞᱤ ᱢᱤᱰᱤᱭᱟᱢ ᱛᱮᱢ ᱦᱮᱡ ᱮᱱᱟ? ᱚᱞᱚᱜ ᱯᱟᱲᱦᱟᱜ ᱮᱢ ᱞᱟᱦᱟᱭᱮᱱᱟ ᱟᱨᱠᱤ? ᱥᱟᱱᱛᱟᱞᱤᱧ ᱠᱩᱥᱤᱭᱟᱜᱼᱟ, ᱥᱟᱱᱛᱟᱞᱤ ᱚᱞᱚᱜ ᱯᱟᱲᱦᱟᱜ, ᱞᱟᱭᱼᱞᱟᱠᱪᱟᱨ, ᱟᱹᱨᱤᱪᱟᱹᱞᱤ ᱡᱷᱚᱛᱚᱣᱟᱜ ᱜᱤᱧ ᱠᱩᱥᱤᱭᱟᱜ ᱛᱮ ᱛᱮᱦᱮᱧ ᱤᱧ ᱢᱤᱰᱤᱭᱟᱢ ᱛᱤᱧ ᱯᱟᱲᱦᱟᱜ ᱠᱟᱱᱟ᱾ ᱚᱲᱟᱜ ᱫᱚ ᱚᱠᱟᱨᱮ ᱛᱟᱢ? ᱚᱲᱟᱜ ᱫᱚ ᱠᱷᱚᱲᱜᱚᱯᱩᱨ ᱨᱮᱱᱟᱜ ᱠᱚᱞᱟᱭᱠᱩᱱᱰᱟ ᱨᱮ᱾ ᱵᱟᱦ, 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 ᱵᱟᱦ᱾ ᱜᱟᱛᱮ ᱠᱚ, ᱱᱩᱭ ᱢᱩᱥᱞᱟᱹ ᱠᱩᱲᱤ ᱟᱵᱚᱣᱟᱜ ᱨᱚᱲ, ᱞᱟᱠᱪᱟᱨ, ᱟᱨᱦᱚᱸ ᱟᱹᱨᱤᱪᱟᱹᱞᱤ, ᱡᱟᱦᱟᱱᱟᱜ ᱡᱚᱛᱚ ᱜᱮᱭ ᱠᱩᱥᱤᱭᱟᱜᱼᱟ, ᱟᱨ ᱚᱱᱟᱛᱮ ᱥᱟᱱᱛᱟᱞᱤ ᱛᱮ ᱫᱚᱦᱚ ᱠᱟᱫᱟ ᱟᱭᱟᱜ ᱵᱤᱥᱚᱭ᱾ ᱛᱚ ᱜᱟᱛᱮ ᱠᱚ, ᱧᱮᱞ ᱯᱮ, ᱱᱚᱰᱮ ᱩᱞᱴᱟᱹᱣ ᱮᱱᱟ, ᱡᱟᱦᱟᱸ ᱫᱚ ᱢᱩᱥᱞᱟᱹ ᱠᱩᱲᱤ ᱩᱱᱠᱩ ᱫᱚ ᱦᱚᱲ ᱵᱷᱟᱥᱟ ᱠᱚ ᱠᱩᱥᱤᱭᱟᱜ ᱠᱟᱱᱟ, ᱟᱨ ᱡᱟᱦᱟᱸ ᱟᱵᱚ ᱟᱹᱫᱤᱵᱟᱹᱥᱤ, ᱛᱚ ᱩᱱᱠᱩ ᱫᱚ ᱫᱤᱠᱩ ᱵᱷᱟᱥᱟ ᱠᱚ ᱠᱩᱥᱤᱭᱟᱜ ᱠᱟᱱᱟ᱾ ᱛᱚ ᱜᱟᱛᱮ ᱠᱚ, ᱱᱚᱣᱟ ᱜᱮ ᱟᱹᱰᱤ ᱵᱟᱨᱵᱟᱫ ᱦᱩᱭᱩᱜ ᱠᱟᱱᱟ ᱵᱟᱹᱭ ᱵᱟᱹᱭ ᱛᱮ, ᱵᱟᱹᱭ ᱵᱟᱹᱭ ᱛᱮ ᱵᱟᱨᱵᱟᱫ ᱪᱟᱞᱟᱜ ᱠᱟᱱᱟ᱾